ᱵᱟᱝ, ᱱᱩᱠᱩ ᱫᱚ ᱛᱤᱱᱟᱹᱜ ᱠᱚ ᱯᱟᱲᱟᱜ ᱠᱟᱱᱟ ᱱᱩᱠᱩ? ᱟᱨ ᱱᱚᱛᱮ ᱫᱚ ᱢᱤᱫ ᱱᱚᱰᱮᱠ ᱜᱮ ᱫᱟᱜ ᱜᱚᱫ ᱠᱮᱜᱼᱟ, ᱱᱚᱜᱼᱚ ᱱᱚᱝᱠᱟ ᱚᱵᱚᱥᱛᱟ ᱜᱚᱫ ᱱᱟᱵᱚᱱ᱾ ᱪᱮᱫ ᱮ ᱧᱟᱢ ᱠᱮᱜᱼᱟ, ᱪᱮᱫ ᱮ ᱦᱟᱞᱟᱝ ᱠᱮᱜᱼᱟ ᱩᱱᱤ ᱫᱚ? ᱟᱹᱰᱤ ᱠᱷᱟᱛᱨᱟᱭ ᱦᱚᱭᱮᱜᱼᱟ᱾ ᱳ ᱵᱷᱟᱭ ᱥᱟᱵ, ᱤᱧ ᱫᱚ ᱛᱟᱵᱚᱱ ᱱᱚᱜᱼᱚ ᱱᱚᱝᱠᱟᱱ ᱴᱩᱴᱩᱨ ᱮᱥᱮᱫ ᱟᱠᱟᱱᱟ᱾ ᱟᱨ ᱠᱟᱹᱴᱤᱡ ᱠᱟᱹᱴᱤᱡ ᱫᱚ ᱫᱟᱜ ᱮ ᱧᱩᱨᱮᱫ ᱜᱮᱭᱟ, ᱟᱨ ᱟᱵᱚ ᱫᱚᱵᱚᱱ ᱪᱟᱞᱟᱣ ᱤᱫᱤᱜ ᱠᱟᱱ ᱜᱮᱭᱟ᱾ ᱟᱨ ᱚᱠᱟ ᱨᱮᱵᱚᱱ ᱪᱟᱞᱟᱜ ᱠᱟᱱᱟ, ᱚᱱᱟ ᱫᱚ ᱱᱟᱜ ᱥᱮᱴᱮᱨ ᱠᱟᱛᱮ ᱤᱧ ᱞᱟᱹᱭ ᱟᱯᱮᱭᱟ᱾ ᱱᱚᱝᱠᱟ ᱜᱟᱹᱰᱤ ᱨᱮ ᱫᱮᱡ ᱛᱩᱞᱩᱡ ᱫᱚ ᱵᱟᱹᱧ ᱞᱟᱹᱭ ᱟᱯᱮ ᱠᱟᱱᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱱᱟᱜ ᱵᱞᱚᱜ ᱵᱮᱱᱟᱣ ᱦᱩᱭᱩᱜ ᱠᱟᱱᱟ᱾ ᱛᱮᱦᱮᱧ ᱫᱚ ᱱᱟᱜ ᱵᱚᱱ ᱦᱮᱡ ᱥᱮᱴᱮᱨ ᱟᱠᱟᱱᱟ ᱦᱟᱴ ᱵᱟᱫᱽᱲᱟ᱾ ᱛᱚ ᱠᱤᱪᱷᱤ ᱜᱟᱱ ᱥᱟᱹᱲᱤ ᱠᱚ ᱱᱟᱜ ᱵᱚᱱ ᱠᱤᱨᱤᱧᱟ, ᱜᱟᱯᱟ ᱱᱟᱜ ᱞᱮ ᱵᱟᱦᱟᱜ ᱠᱟᱱᱟ, ᱛᱚ ᱮᱱᱠᱷᱟᱱ ᱚᱱᱟ ᱤᱫᱤ ᱛᱮ ᱛᱮᱦᱮᱧ ᱫᱚ ᱥᱟᱹᱲᱤ ᱠᱤᱨᱤᱧ ᱵᱚᱱ ᱦᱮᱡ ᱟᱠᱟᱱᱟ᱾ ᱛᱚ ᱧᱮᱞᱮᱫᱼᱟ ᱵᱚᱱ ᱪᱮᱫ ᱞᱮᱠᱟᱱᱟᱜ ᱥᱟᱹᱲᱤ ᱠᱚ, ᱟᱨ ᱦᱟᱴ ᱠᱚ ᱱᱟᱜ ᱵᱚᱱ ᱫᱟᱬᱟ ᱵᱟᱲᱟ ᱧᱚᱜᱟ᱾ ᱟᱨ ᱦᱟᱴ ᱵᱷᱤᱛᱤᱨ ᱵᱚᱱ ᱵᱚᱞᱚ ᱟᱠᱟᱱᱟ, ᱫᱟᱬᱟ ᱵᱟᱲᱟ ᱧᱚᱜᱮᱜᱼᱟ ᱵᱚᱱ ᱪᱮᱫ ᱞᱮᱠᱟ ᱪᱟᱹᱞᱩ ᱟᱠᱟᱱᱟ ᱦᱟᱴ ᱠᱚ᱾ ᱟᱪᱪᱷᱟ, ᱱᱚᱝᱠᱟ ᱪᱟ, ᱱᱚᱣᱟ ᱫᱚ ᱥᱟᱹᱲᱤ ᱠᱟᱱᱟ᱾ 50 ᱴᱟᱠᱟ ᱫᱚᱛᱚ ᱵᱟᱪᱷᱟᱣ ᱨᱮ ᱚᱱᱠᱟ ᱡᱳᱨᱥᱳᱨ ᱨᱮ ᱞᱟᱜᱟᱣ ᱠᱟᱱᱟ ᱱᱚᱛᱮ ᱠᱷᱚᱱ᱾ ᱟᱨ ᱢᱮᱫᱦᱟ ᱠᱚᱫᱚ ᱱᱟᱜ ᱧᱩᱛ ᱜᱮ ᱧᱮᱞᱚᱜ ᱠᱟᱱᱟ᱾ ᱢᱤᱫᱴᱟᱜ ᱜᱮ ᱢᱮᱱᱟᱭᱟ᱾ ᱢᱤᱫᱴᱟᱜ ᱜᱮ ᱢᱮᱱᱟᱭᱟ᱾ ᱵᱟᱢ ᱧᱮᱞᱟ, ᱱᱚᱰᱮ ᱠᱷᱚᱱ ᱢᱤᱫᱴᱟᱜ ᱵᱚᱱ ᱤᱫᱤᱭᱟ, ᱟᱨ ᱦᱟᱸᱰᱮ ᱡᱟᱦᱟᱸ ᱨᱮ ᱢᱟᱲᱟᱝ ᱵᱚᱱ ᱧᱮᱞ ᱞᱮᱫᱟ, ᱚᱸᱰᱮ ᱠᱷᱚᱱ ᱢᱤᱫᱴᱤᱡ᱾ ᱟᱨ ᱱᱚᱰᱮ ᱞᱩᱜᱽᱲᱤ ᱫᱚᱠᱟᱱ ᱵᱚᱱ ᱵᱚᱞᱚ ᱧᱚᱜ ᱠᱟᱱᱟ᱾ ᱤᱫᱤᱭᱟᱵᱚᱱ ᱠᱤᱪᱷᱩ ᱜᱟᱱ, ᱤᱫᱤᱭᱟᱵᱚᱱ ᱪᱮ ᱵᱟᱵᱚᱱ ᱤᱫᱤᱭᱟ? ᱤᱫᱤᱭᱟᱵᱚᱱ᱾ ᱧᱮᱞᱮᱫᱼᱟ ᱵᱚᱱ ᱚᱠᱟ ᱞᱮᱠᱟᱱᱟᱜ ᱠᱚ ᱢᱮᱱᱟᱜᱼᱟ, ᱚᱠᱟ ᱞᱮᱠᱟᱱᱟᱜ ᱯᱚᱥᱚᱸᱫ ᱟᱨ ᱵᱟᱝ ᱯᱚᱥᱚᱸᱫ᱾ ᱥᱟᱹᱲᱤ ᱠᱟᱱᱟ᱾ ᱥᱟᱹᱲᱤ᱾ ᱱᱤᱝᱠᱟᱹ ᱫᱷᱟᱨᱟ ᱜᱮ ᱵᱟᱦᱟ ᱛᱟᱦᱮᱱ ᱢᱟ, ᱮᱱᱠᱷᱟᱱ ᱫᱚ ᱵᱮᱥ ᱫᱷᱟᱨᱟ ᱧᱮᱞᱚᱜᱼᱟ᱾ ᱡᱟᱹᱥᱛᱤ ᱛᱟᱦᱮᱱ ᱠᱷᱟᱱ ᱢᱚᱡᱟ ᱵᱟᱭ ᱵᱩᱡᱷᱟᱹᱜᱼᱟ᱾ ᱱᱚᱣᱟ ᱢᱤᱫᱴᱤᱡ ᱠᱟᱪᱟ᱾ ᱱᱮᱜᱼᱮ ᱱᱤᱝᱠᱟᱹ ᱫᱷᱟᱨᱟ ᱠᱟᱪᱟ ᱠᱚ ᱛᱟᱦᱮᱱ ᱢᱟ᱾ ᱨᱚᱝ ᱦᱩᱱᱟᱹᱝ, ᱨᱚᱝ ᱤᱧ ᱢᱮᱱᱮᱫᱼᱟ, ᱵᱟᱦᱟ ᱫᱚ ᱱᱮᱜᱼᱮ ᱱᱤᱝᱠᱟᱹ ᱫᱷᱟᱨᱟ᱾ ᱱᱩᱜᱼᱩ ᱱᱩᱭ ᱢᱤᱫᱴᱤᱡ ᱠᱩᱥᱤᱭᱟᱭ ᱠᱟᱱᱟ, ᱱᱩᱜᱼᱩ ᱱᱩᱭ᱾ ᱵᱟᱝ, ᱱᱩᱠᱩ ᱫᱚ ᱛᱤᱱᱟᱹᱜ ᱠᱚ ᱯᱟᱲᱟᱜ ᱠᱟᱱᱟ ᱱᱩᱠᱩ? ᱚ ᱦᱚᱸ, 500 ᱜᱟᱱ᱾ ᱱᱩᱠᱩ? ᱦᱳᱭ᱾ ᱱᱩᱠᱩ ᱠᱟᱞᱟᱨ ᱜᱮ ᱵᱮᱥ ᱫᱚᱠᱚ ᱧᱮᱞᱚᱜᱼᱟ ᱧᱮᱞ ᱫᱚ᱾ ᱟᱨ ᱟᱵᱚ ᱫᱚ ᱚᱱᱟ ᱢᱤᱫᱴᱟᱝ ᱨᱩᱢ ᱵᱷᱤᱛᱤᱨ ᱨᱮᱵᱚᱱ ᱵᱚᱞᱚ ᱟᱠᱟᱱᱟ᱾ ᱦᱟᱱᱛᱮ ᱢᱟ ᱩᱱᱟᱹᱜ ᱵᱷᱤᱲ ᱫᱚ, ᱛᱮᱦᱮᱧ ᱢᱟ ᱱᱟᱜ ᱦᱟᱴ ᱠᱟᱱᱟ, ᱚᱱᱟ ᱤᱫᱤ ᱛᱮ ᱟᱨᱦᱚᱸ ᱛᱟᱹᱦᱩ ᱵᱷᱤᱲ᱾ ᱟᱨ ᱜᱟᱯᱟ ᱜᱮ ᱱᱟᱦᱟᱜ ᱯᱨᱟᱭ ᱡᱚᱛᱚ ᱞᱮᱠᱟ ᱫᱷᱟᱨᱟ ᱛᱤᱱᱟᱹᱜ ᱜᱟᱱ ᱟᱹᱛᱩ ᱪᱚᱠᱚ ᱵᱟᱦᱟᱜ ᱠᱟᱱᱟ᱾ ᱚᱠᱟ ᱵᱚᱱ ᱵᱟᱪᱷᱟᱭ ᱠᱟᱱᱟ? ᱱᱩᱭ ᱪᱮ ᱱᱩᱭ? ᱱᱩᱭ ᱵᱚᱱ ᱵᱟᱪᱷᱟᱭ ᱵᱮ᱾ ᱱᱩᱭ ᱵᱚᱱ ᱤᱫᱤᱭᱟ? ᱦᱮᱸ᱾ ᱳᱠᱮ, ᱱᱩᱭ ᱵᱚᱱ ᱤᱫᱤᱭᱟ᱾ ᱡᱟᱹᱥᱛᱤ ᱵᱟᱦᱟ ᱫᱚ ᱱᱟᱦᱟᱜ ᱵᱟᱹᱱᱩᱜ ᱟᱹᱱᱤᱡ᱾ ᱟᱨ ᱛᱮᱦᱮᱧ ᱫᱚ ᱱᱟᱦᱟᱜ ᱚᱱᱠᱟ ᱫᱚ ᱵᱮᱥ ᱴᱷᱤᱠ ᱵᱟᱭ ᱧᱮᱞᱚᱜ ᱠᱟᱱ ᱫᱚ, ᱜᱟᱯᱟ ᱱᱟᱦᱟᱜ ᱵᱟᱦᱟ ᱮᱱᱮᱡ ᱵᱚᱱ ᱪᱟᱞᱟᱜᱼᱟ, ᱩᱱ ᱡᱚᱦᱚᱜ ᱵᱚᱱ ᱧᱮᱞ ᱠᱚᱣᱟ᱾ ᱩᱱᱟᱹᱜ ᱵᱷᱤᱲ ᱫᱚ ᱱᱚᱛᱮ᱾ ᱦᱳᱭ, ᱱᱩᱭ ᱱᱚᱝᱠᱟᱱᱤᱡ ᱠᱟᱪᱟ ᱫᱚ᱾ ᱟᱹᱰᱤ ᱵᱷᱤᱲ ᱜᱮᱭᱟ ᱱᱟᱛᱮ ᱱᱚᱜᱼᱚᱭ ᱵᱷᱤᱲ, ᱟᱨ ᱱᱟᱛᱮ ᱱᱚᱜᱼᱚᱭ ᱵᱷᱤᱲ᱾ ᱯᱩᱨᱟᱹ ᱠᱮᱴᱮᱡ ᱵᱷᱤᱲ ᱛᱮᱦᱮᱧ ᱦᱟᱴ ᱠᱟᱱ ᱫᱚ ᱦᱟᱴ ᱦᱚᱸ᱾ 12 ᱟᱨ 3 3 9, 2100, 650, 2250᱾ ᱪᱚᱞᱚ ᱛᱚᱵᱮ ᱱᱚᱰᱮ ᱦᱚᱸᱵᱚᱱ ᱠᱤᱨᱤᱧ ᱦᱩᱭ ᱠᱮᱜᱼᱟ᱾ ᱟᱨ ᱱᱤᱛᱚᱜ ᱫᱚ ᱟᱵᱚ ᱦᱚᱸ ᱵᱟᱹᱭ ᱵᱟᱹᱭ ᱛᱮ ᱟᱵᱚᱣᱟᱜ ᱫᱤᱥᱚᱢ ᱛᱮᱵᱚᱱ ᱨᱩᱣᱟᱹᱲ ᱤᱫᱤ ᱞᱮᱱ ᱜᱮ᱾ ᱧᱮᱞᱚᱜ ᱠᱟᱱᱟ᱾ ᱪᱚᱞᱚ᱾ ᱚᱰᱚᱠ ᱦᱚ ᱜᱮᱭᱟ᱾ ᱛᱤᱱᱟᱹᱜ ᱠᱚᱲᱟ ᱵᱷᱤᱲ ᱜᱮᱭᱟ ᱪᱮ᱾ ᱱᱚᱜᱼᱚ ᱱᱚᱰᱮ ᱛᱟᱵᱚᱱ ᱜᱟᱹᱰᱤ ᱢᱮᱱᱟᱜᱼᱟ, ᱱᱤᱛᱚᱜ ᱵᱟᱹᱭ ᱵᱟᱹᱭ ᱛᱮᱵᱚᱱ ᱚᱰᱚᱠ ᱞᱮᱜᱮ᱾ ᱟᱨ ᱦᱟᱴ ᱵᱟᱫᱲᱟ ᱥᱮᱫ ᱠᱷᱚᱱ ᱦᱚᱸ ᱱᱤᱛᱚᱜ ᱫᱚ ᱵᱟᱹᱭ ᱵᱟᱹᱭ ᱛᱮᱵᱚᱱ ᱨᱩᱣᱟᱹᱲ ᱤᱫᱤᱜ ᱠᱟᱱᱟ ᱚᱲᱟᱜ ᱥᱮᱫ᱾ ᱟᱨ ᱚᱲᱟᱜ ᱠᱷᱚᱱ ᱢᱟ ᱱᱚᱰᱮ ᱯᱟᱞᱮ ᱫᱚ 30 ᱠᱤᱞᱳᱢᱤᱴᱟᱨ, 35 ᱠᱤᱞᱳᱢᱤᱴᱟᱨ ᱦᱩᱭᱩᱜᱼᱟ᱾ ᱟᱨ ᱵᱟᱹᱭ ᱵᱟᱹᱭ ᱛᱮᱵᱚᱱ ᱨᱩᱣᱟᱹᱲ ᱤᱫᱤᱜ ᱠᱟᱱᱟ᱾ ᱠᱤᱨᱤᱧ ᱠᱮᱜᱼᱟ ᱵᱚᱱ ᱱᱚᱜᱼᱚᱭ ᱛᱚᱨᱟ ᱥᱟᱹᱲᱤ ᱠᱚ ᱟᱨ ᱠᱟᱪᱟ ᱠᱚ᱾ ᱟᱨ ᱢᱤᱫ ᱦᱚᱲ ᱵᱟᱠᱷᱨᱟ, ᱟᱵᱚ ᱵᱟᱠᱷᱨᱟ ᱫᱚ ᱱᱟᱦᱟᱜ ᱢᱮᱱᱟᱜ ᱤᱫᱤ ᱛᱮ ᱵᱟᱵᱚᱱ ᱠᱤᱨᱤᱧ ᱞᱟᱜᱼᱟ᱾ ᱟᱨ ᱵᱷᱤᱲ ᱢᱟ ᱛᱮᱦᱮᱧ ᱦᱟᱴ ᱫᱤᱱ ᱠᱟᱱᱟ ᱛᱚ, ᱮᱱᱠᱷᱟᱱ ᱚᱱᱟ ᱡᱟᱦᱟᱸ ᱫᱚᱠᱟᱱ ᱨᱮ ᱠᱤᱨᱤᱧ ᱵᱚᱱ ᱪᱟᱞᱟᱣ ᱞᱮᱱᱟ, ᱚᱸᱰᱮ ᱦᱚᱸ ᱵᱷᱤᱲ ᱜᱮᱭᱟ, ᱥᱟᱶᱛᱮ ᱦᱟᱴ ᱦᱚᱸ ᱚᱱᱠᱟ ᱜᱮ ᱵᱷᱤᱲ᱾ ᱟᱨ ᱦᱟᱴ ᱨᱮ ᱢᱤᱫ ᱰᱚᱸᱰᱮᱠ ᱵᱚᱱ ᱫᱟᱬᱟ ᱵᱟᱲᱟ ᱧᱚᱜ ᱠᱮᱜᱼᱟ, ᱦᱟᱹᱠᱩ ᱵᱚᱱ ᱦᱟᱛᱟᱣ ᱠᱮᱫ ᱠᱚᱣᱟ, ᱤᱱᱟᱹ ᱯᱚᱨᱮ ᱫᱚ ᱥᱟᱹᱲᱤ ᱠᱤᱨᱤᱧ ᱵᱚᱱ ᱦᱮᱡ ᱮᱱᱟ᱾ ᱡᱟᱹᱥᱛᱤ ᱫᱮᱠᱷᱟᱣ ᱵᱟᱹᱧ ᱫᱮᱠᱷᱟᱣ ᱫᱟᱲᱮᱭᱟᱫ ᱯᱮᱭᱟ᱾ ᱟᱨ ᱱᱤᱛᱚᱜ ᱫᱚ ᱵᱟᱹᱭ ᱵᱟᱹᱭ ᱛᱮ ᱚᱲᱟᱜ ᱥᱮᱫ ᱜᱮ᱾ ᱚᱲᱟᱜ ᱛᱮᱵᱚᱱ ᱥᱮᱴᱮᱨ ᱮᱱᱟ ᱟᱨ ᱦᱮᱡ ᱦᱮᱡ ᱛᱮᱜᱮ ᱵᱚᱱ ᱟᱹᱭᱩᱵ ᱤᱫᱤ ᱜᱚᱫ ᱮᱱᱟ ᱟᱹᱰᱤ ᱜᱟᱱ᱾ ᱟᱨ ᱟᱹᱰᱤ ᱡᱳᱨ ᱦᱚᱭᱮᱜᱼᱟ ᱵᱟᱦᱨᱮ ᱥᱮᱫ᱾ ᱱᱤᱛᱚᱜ ᱵᱚᱱ ᱢᱳᱵᱟᱭᱤᱞ ᱠᱚᱵᱚᱱ ᱪᱟᱨᱡᱽ ᱴᱷᱤᱠ᱾ ᱟᱨ ᱢᱟ ᱢᱮᱰᱟᱢ, ᱞᱟᱹᱭ ᱧᱚᱜ ᱵᱚᱱ ᱛᱚ ᱠᱟᱹᱡ ᱠᱷᱚᱵᱚᱨ᱾ ᱪᱮᱫ ᱦᱚᱸ ᱵᱟᱝ ᱠᱷᱚᱵᱚᱨ ᱠᱚᱫᱚ᱾ ᱦᱮᱸ? ᱛᱤᱥ ᱵᱚᱱ ᱵᱟᱦᱟᱜ ᱠᱟᱱᱟ ᱛᱚ ᱠᱚᱭᱚᱜ ᱧᱚᱜ ᱢᱮ᱾ ᱜᱟᱯᱟ᱾ ᱦᱮᱸ? ᱜᱟᱯᱟ᱾ ᱟᱨ ᱵᱟᱦᱟ ᱮᱱᱮᱡ ᱫᱚ? ᱟᱵᱚ ᱢᱟ ᱵᱟᱵᱚ ᱵᱟᱦᱟᱜᱼᱟ᱾ ᱵᱟᱵᱚᱱ ᱵᱟᱦᱟᱜᱼᱟ? ᱵᱚᱸᱜᱟ ᱟᱠᱟᱱᱟ ᱠᱚ᱾ ᱮᱱᱠᱷᱟᱱ ᱫᱚ ᱮᱱᱮᱡ ᱵᱟᱭ ᱜᱟᱱᱚᱜᱼᱟ? ᱜᱟᱱᱚᱜ ᱜᱮᱭᱟ ᱮᱱᱮᱡ ᱫᱚ, ᱵᱟᱦᱟ ᱵᱟᱭ ᱜᱟᱱᱚᱜᱼᱟ᱾ ᱚ ᱦᱚᱸ᱾ ᱮᱱᱮᱡ ᱫᱚ ᱜᱟᱱᱚᱜᱼᱟ, ᱵᱟᱦᱟ ᱵᱟᱭ ᱜᱟᱱᱚᱜᱼᱟ᱾ ᱛᱚ ᱧᱮᱞ ᱱᱟᱦᱟᱜ ᱵᱚᱱ ᱜᱟᱯᱟ ᱦᱟᱸᱜ ᱵᱞᱚᱜ ᱨᱮ ᱡᱟᱦᱮᱨ ᱪᱟᱞᱟᱜ ᱠᱚ ᱟᱨ ᱵᱟᱹᱦᱩ ᱫᱚ ᱱᱚᱛᱮ ᱨᱮ ᱦᱟᱺᱰᱤ ᱪᱚᱸᱫᱟ ᱠᱟᱜ ᱞᱟᱹᱜᱤᱫ ᱮ᱾ ᱦᱟᱺᱰᱤ ᱪᱚᱸᱫᱟ ᱠᱟᱜ ᱞᱟᱹᱜᱤᱫ ᱱᱚᱜᱼᱚᱭ ᱛᱚᱨᱟ᱾ ᱢᱤᱫᱴᱤᱡ ᱵᱟᱹᱵᱩ ᱠᱚᱲᱟ ᱱᱟᱦᱟᱜ ᱮ ᱤᱛᱩᱫ ᱥᱤᱸᱫᱩᱨᱚᱜᱼᱟ, ᱛᱚ ᱚᱱᱟ ᱤᱫᱤ ᱛᱮ ᱪᱟᱣᱞᱮ ᱠᱚ ᱮᱢ ᱠᱟᱜᱼᱟ᱾ ᱟᱫᱚ ᱦᱟᱺᱰᱤ ᱫᱚᱦᱚᱭᱟ ᱱᱤᱛᱚᱜ ᱦᱮᱸᱪᱮ? ᱪᱮ ᱪᱮᱫ ᱮ ᱢᱮᱱᱟ? ᱞᱟᱹᱭ ᱧᱚᱜ ᱢᱮ ᱱᱚᱛᱮ ᱠᱟᱹᱡ᱾ ᱦᱳᱭ᱾ ᱦᱟᱺᱰᱤ ᱜᱮ ᱪᱮ? ᱦᱟᱺᱰᱤ᱾ ᱚᱠᱚᱭ ᱟᱹᱜᱩ ᱠᱟᱜᱼᱟ? ᱵᱟᱹᱵᱩ ᱦᱚᱲᱮ ᱟᱹᱜᱩ ᱠᱟᱜᱼᱟ᱾ ᱵᱟᱹᱵᱩ ᱦᱚᱲ ᱪᱟᱣᱞᱮ ᱟᱹᱜᱩ ᱠᱟᱜᱼᱟ, ᱟᱫᱚ ᱚᱱᱟ ᱜᱮ ᱱᱟᱦᱟᱜ᱾ ᱛᱤᱥ ᱦᱟᱯᱮ ᱛᱤᱥ? ᱥᱚᱱᱤᱵᱟᱨ᱾ ᱥᱚᱱᱤᱵᱟᱨ ᱪᱮ ᱥᱩᱠᱩᱞᱵᱟᱨ? ᱥᱚᱱᱤᱵᱟᱨ ᱪᱮ ᱥᱩᱠᱩᱞᱵᱟᱨ? ᱥᱚᱱᱤᱵᱟᱨ ᱯᱟᱞᱮ ᱫᱚ᱾ ᱤᱱᱠᱟᱹ ᱫᱷᱟᱨᱟᱧ ᱟᱸᱡᱚᱢ ᱧᱚᱜ ᱠᱟᱜᱼᱟ᱾ ᱟᱫᱚ ᱦᱟᱺᱰᱤ ᱤᱱᱟᱹᱜ ᱛᱮ ᱤᱥᱤᱱ ᱫᱚᱨᱠᱟᱨ᱾ ᱟᱨ ᱟᱪᱪᱷᱟ, ᱴᱷᱤᱠ ᱜᱮᱭᱟ ᱱᱟᱦᱟᱜ, ᱛᱚᱵᱮ ᱫᱟᱠᱟ ᱡᱚᱢ ᱡᱚᱦᱚᱜ ᱩᱛᱟᱹᱨ ᱟᱫᱚ ᱵᱚᱱ ᱧᱟᱯᱟᱢᱟ᱾ ᱪᱮᱫ ᱠᱟᱱᱟ ᱞᱟᱹᱭ ᱢᱮ? ᱨᱟᱹᱱᱩ᱾ ᱨᱟᱹᱱᱩ᱾ ᱨᱟᱹᱱᱩ ᱠᱚᱴᱮᱡ ᱪᱟᱹᱞᱩ ᱟᱠᱟᱱᱟ᱾ ᱟᱨ ᱛᱤᱱᱟᱹᱜ ᱯᱟᱹᱭᱞᱟᱹ ᱪᱟᱣᱞᱮ ᱨᱮ ᱛᱤᱱᱟᱹᱜ ᱨᱟᱹᱱᱩ ᱮᱢ ᱯᱟᱲᱟᱜᱼᱟ? ᱯᱟᱹᱭᱞᱟᱹ ᱢᱟ ᱵᱟᱹᱧ ᱯᱟᱹᱭᱞᱟᱹ ᱟᱠᱟᱫᱟ᱾ ᱟᱫᱚ? ᱛᱤᱱᱟᱹᱜ ᱠᱤᱱ ᱟᱹᱜᱩ ᱞᱟᱜᱼᱟ, ᱤᱱᱟᱹᱜ ᱤᱧ᱾ ᱯᱮ ᱯᱟᱹᱭᱞᱟᱹ ᱜᱟᱱ ᱦᱩᱭᱩᱜᱼᱟ ᱪᱮ? ᱯᱮ ᱯᱟᱹᱭᱞᱟᱹ ᱚᱠᱟ? ᱢᱚᱬᱮ ᱯᱟᱹᱭᱞᱟᱹ ᱦᱩᱭᱩᱜᱼᱟ᱾ ᱢᱚᱬᱮ ᱯᱟᱹᱭᱞᱟᱹ? ᱢᱚᱬᱮ ᱯᱟᱹᱭᱞᱟᱹ ᱵᱟᱝᱟ, ᱪᱮᱫ ᱞᱮᱠᱟ ᱠᱚ ᱤᱭᱟᱹᱭᱟ? ᱢᱤᱫ ᱯᱟᱹᱭᱞᱟᱹ ᱪᱟᱣᱞᱮ ᱨᱮ ᱛᱤᱱᱟᱹᱜ ᱰᱷᱮᱨ ᱨᱟᱹᱱᱩ ᱮᱢ ᱯᱟᱲᱟᱜᱼᱟ? ᱛᱤᱱᱟᱹᱜ ᱜᱟᱸᱰᱟ? ᱵᱟᱨ ᱜᱟᱸᱰᱟ ᱵᱟᱠᱷᱟᱱ ᱢᱤᱫ ᱜᱟᱸᱰᱟ᱾ ᱨᱟᱹᱱᱩ ᱤᱫᱤ ᱠᱟᱛᱮ᱾ ᱚ ᱦᱚᱸ᱾ ᱠᱚᱰᱟ ᱫᱷᱟᱨᱟ ᱨᱟᱹᱱᱩ ᱠᱷᱟᱱ ᱫᱚ ᱢᱤᱫ ᱜᱟᱸᱰᱟ ᱛᱮᱦᱚᱸ᱾ ᱪᱮᱫ ᱞᱮᱠᱟᱨᱮᱢ ᱴᱷᱤᱠᱟᱹᱭᱟ ᱠᱚᱰᱟ ᱨᱟᱹᱱᱩ ᱠᱟᱱᱟ ᱪᱮ ᱵᱟᱝ? ᱞᱟᱹᱭᱟᱢ ᱫᱚᱭ ᱠᱤᱨᱤᱧ ᱡᱚᱦᱚᱜ᱾ ᱚ ᱦᱚᱸ᱾ ᱫᱚᱠᱟᱱ ᱵᱟᱞᱟ ᱜᱮ ᱞᱟᱹᱭᱟ? ᱫᱚᱠᱟᱱ ᱵᱟᱞᱟ ᱜᱮ ᱞᱟᱹᱭᱟᱭ᱾ ᱚ᱾ ᱟᱪᱪᱷᱟ, ᱴᱷᱤᱠ᱾ ᱪᱮᱫ ᱛᱮᱠᱚ ᱵᱮᱱᱟᱣ ᱟᱠᱚ ᱵᱟᱭ ᱴᱷᱤᱠᱟᱹᱜ ᱠᱟᱱ ᱴᱷᱤᱠᱟᱹ ᱦᱚᱸ᱾ ᱦᱚᱞᱚᱝ, ᱦᱚᱞᱚᱝ ᱟᱨ ᱵᱩᱨᱩ ᱠᱚᱨᱮᱱᱟᱜ ᱪᱮᱫ, ᱵᱩᱨᱩ ᱠᱷᱚᱱ ᱠᱚ ᱴᱟᱰᱮ ᱟᱹᱜᱩᱭᱟ ᱨᱟᱱ᱾ ᱨᱮᱦᱮᱫ ᱠᱚ ᱪᱮ? ᱨᱮᱦᱮᱫ, ᱪᱮᱫ ᱨᱮᱦᱮᱫ ᱠᱚ ᱪᱚᱝ, ᱤᱧ ᱦᱚᱸ ᱵᱟᱹᱧ ᱵᱟᱲᱟᱭᱟ᱾ ᱟᱨ ᱱᱚᱣᱟ ᱫᱚ ᱟᱫᱣᱟᱱᱟᱜ ᱜᱮ, ᱦᱩᱲᱩ ᱜᱮᱠᱚ ᱦᱩᱲᱩᱝ ᱟᱠᱚ, ᱟᱫᱣᱟ ᱠᱚ ᱵᱮᱱᱟᱣᱟ᱾ ᱟᱨ ᱛᱚᱵᱮ ᱫᱟᱠᱟ ᱫᱚ ᱱᱟᱦᱟᱜ ᱡᱚᱛᱚ ᱦᱚᱲ ᱠᱚ ᱡᱚᱢ ᱦᱩᱭ ᱠᱮᱫ, ᱵᱟᱹᱠᱤ ᱠᱟᱱᱟᱞᱤᱧ ᱟᱹᱞᱤᱧ ᱵᱟᱹᱦᱩ ᱥᱟᱞᱟᱜ᱾ ᱩᱱᱤ ᱚᱱᱛᱮ ᱨᱮ ᱫᱩᱲᱩᱵ ᱟᱠᱟᱱᱟᱭ᱾ ᱟᱨ ᱱᱚᱜᱼᱚᱭ ᱛᱚᱨᱟ ᱫᱟᱠᱟ ᱟᱨ ᱦᱟᱺᱰᱤ ᱠᱚ ᱫᱚᱦᱚ ᱦᱩᱭᱱᱟ, ᱛᱚ ᱚᱱᱟ ᱤᱫᱤ ᱛᱮ ᱱᱟᱦᱟᱜ ᱞᱮᱴ ᱤᱫᱤ ᱜᱚᱫ ᱮᱱᱟ᱾ ᱟᱨ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ᱾ ᱵᱟᱭ ᱵᱟᱭ᱾